ᱡᱚᱦᱟᱨ ᱜᱮ ᱡᱚᱛᱚ ᱠᱚ, ᱟᱨ ᱛᱮᱦᱮᱧᱟᱜ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱟᱨ ᱛᱮᱦᱮᱧ ᱡᱮ ᱥᱮᱛᱟᱜ ᱥᱮᱛᱟᱜ ᱤᱧᱟᱹᱜ ᱦᱚᱴᱚᱜ ᱵᱮᱱᱰ ᱮᱱᱟ ᱥᱮ ᱪᱤᱠᱟᱹᱭᱮᱱᱟ, ᱤᱧ ᱵᱟᱹᱧ ᱟᱹᱪᱩᱨ ᱫᱟᱲᱮᱭᱟᱜ ᱠᱟᱱᱟ, ᱱᱟᱦᱤ ᱱᱤᱠᱟᱹ, ᱱᱟᱦᱤ ᱱᱚᱣᱟ ᱯᱟᱥᱴᱟ, ᱱᱟᱦᱤ ᱛᱤᱨᱩᱵ ᱫᱟᱲᱮᱭᱟᱜ ᱠᱟᱹᱱᱟᱹᱧ᱾ ᱯᱩᱨᱟᱹ ᱚᱱᱟ ᱥᱯᱟᱭᱱᱟᱞ ᱠᱚᱨᱰ ᱡᱟᱦᱟᱸ ᱛᱤᱱᱟᱹᱜ ᱦᱮᱱᱟᱜ ᱪᱮ, ᱯᱩᱨᱟᱹ ᱫᱮᱭᱟ ᱫᱮᱭᱟ ᱛᱮ, ᱛᱟᱞᱟ ᱫᱮᱭᱟ ᱫᱷᱟᱹᱵᱤᱡ ᱦᱟᱹᱥᱩᱧ ᱠᱟᱱᱟ᱾ ᱟᱨ ᱛᱮᱦᱮᱧ ᱟᱹᱞᱤᱧ ᱨᱩᱣᱟᱹᱲ ᱞᱟᱹᱜᱤᱫ ᱞᱤᱧ, ᱵᱟᱰᱟᱭ ᱯᱮ? ᱯᱟᱛᱟ ᱱᱤ ᱪᱮᱫ ᱞᱮᱠᱟ ᱨᱩᱣᱟᱹᱲ ᱞᱟᱹᱜᱤᱫ᱾ ᱛᱚ ᱛᱮᱦᱮᱧ ᱥᱮᱛᱟᱜ ᱥᱮᱛᱟᱜ ᱵᱟᱹᱵᱩ ᱫᱚ ᱠᱩᱢᱟᱹᱝᱟᱜ ᱵᱩᱞᱮᱴ ᱞᱟᱜᱟᱭ ᱞᱟᱹᱜᱤᱫ᱾ ᱮᱥᱮ ᱫᱚ ᱟᱡ 18 ᱥᱟᱞ ᱦᱩᱭᱱᱟᱭ ᱟᱨ ᱵᱟᱭᱤᱠ ᱠᱚᱫᱚ ᱞᱟᱜᱟᱭᱮᱫ ᱜᱮᱭᱟᱭ᱾ ᱛᱚ ᱟᱨ ᱵᱩᱞᱮᱴ ᱢᱟ ᱵᱟᱰᱟᱭ ᱯᱮ ᱛᱤᱱᱟᱹᱜ ᱦᱟᱢᱟᱞ ᱜᱮᱭᱟ, ᱛᱚ ᱚᱱᱟ ᱴᱨᱟᱭ ᱵᱤᱰᱟᱹᱣᱮᱫ ᱛᱟᱦᱮᱸᱫ᱾ ᱛᱚ ᱠᱩᱢᱟᱹᱝ ᱢᱮᱛᱟᱭ ᱠᱟᱱᱟ, "ᱦᱚᱞᱟ ᱢᱟᱦᱫᱮᱨ ᱨᱮ ᱪᱮᱫ ᱞᱟᱹᱜᱤᱫ ᱵᱟᱹᱵᱤᱱ ᱞᱟᱹᱭ ᱞᱮᱫᱟ ᱠᱤ ᱟᱹᱵᱤᱱ ᱵᱟᱭᱤᱠ ᱞᱟᱜᱟ ᱵᱟᱰᱟᱭ ᱵᱤᱱ ᱦᱩᱱᱟᱹᱝ, ᱪᱟᱞᱟᱣ ᱠᱚᱜᱼᱟ ᱞᱟᱝ ᱪᱮ ᱦᱟᱱᱛᱮ ᱵᱟᱦᱨᱮ ᱥᱮᱫ ᱦᱩᱱᱟᱹᱝ, ᱠᱤ ᱱᱚᱣᱟ ᱢᱟ ᱜᱟᱹᱞᱤ ᱜᱟᱹᱞᱤ ᱜᱮ ᱛᱟᱦᱮᱸ ᱞᱮᱱᱟ ᱪᱮ, ᱮᱱᱠᱷᱟᱱ ᱱᱚᱰᱮ ᱫᱚ ᱯᱟᱛᱟ ᱱᱤ ᱪᱮᱫ ᱞᱟᱹᱜᱤᱫ ᱦᱟᱸᱜ, ᱪᱮᱫ ᱞᱮᱠᱟ ᱦᱟᱸᱜ ᱞᱟᱜᱟᱭ ᱞᱟᱹᱜᱤᱫ ᱮ?" ᱟᱨ ᱦᱳᱭ, 18 ᱥᱟᱞ ᱦᱩᱭᱱᱟ ᱥᱮ, ᱮᱱᱠᱷᱟᱱ ᱞᱟᱭᱥᱮᱱᱥ ᱛᱮ ᱟᱡᱟᱜ ᱵᱮᱱᱟᱣ ᱦᱮᱡ ᱟᱠᱟᱱᱟ, ᱢᱚᱛᱞᱚᱵ ᱦᱤᱡᱩᱜ ᱦᱟᱸᱜ ᱵᱟᱨᱥᱤᱧ ᱨᱮ, ᱮᱯᱞᱟᱭ ᱦᱩᱭ ᱟᱠᱟᱱᱟ ᱟᱹᱰᱤ ᱫᱤᱱ ᱨᱮ᱾ ᱛᱚ ᱟᱞᱚᱯᱮ ᱢᱮᱱᱟ ᱠᱤ ᱪᱮᱫ ᱞᱟᱹᱜᱤᱫ ᱵᱟᱭᱤᱠ ᱞᱟᱜᱟᱣ ᱦᱚᱪᱚᱭ ᱠᱟᱱᱟ ᱯᱮ᱾ अब मेरे को अगर सीधा तो स्टार्ट है। ᱦᱟᱭ᱾ ᱩᱱᱟᱹᱜ ᱥᱚᱠᱛᱚ ᱟᱞᱚᱢ ᱞᱟᱹᱭᱟ᱾ ᱵᱟᱲᱟᱭᱟ ᱰᱚᱵᱚᱞ ᱤᱫᱤᱭᱟ, ᱦᱩᱭᱟ ᱠᱤ ᱰᱚᱵᱚᱞ ᱟᱹᱜᱩᱭᱟ᱾ टर्न कैसे करेगा? टर्न कैसे करेगा? गली भी नहीं देखा है। धीरे धीरे टर्न कर रहे हो। ᱛᱚ ᱯᱨᱚᱛᱷᱚᱢ ᱫᱷᱟᱣ ᱵᱩᱞᱮᱴ ᱥᱟᱵ ᱮᱫᱼᱟ, ᱛᱚ ᱠᱟᱹᱡ ᱱᱟᱨᱵᱷᱟᱥ ᱢᱟ ᱛᱟᱦᱮᱸ ᱞᱮᱱ ᱜᱮᱭᱟ ᱛᱟᱦᱮᱱᱟ, ᱪᱮᱱᱟ ᱪᱮᱠᱟ ᱵᱮᱥᱤ ᱡᱷᱟᱹᱞ ᱫᱚ ᱵᱟᱭ ᱤᱫᱤ ᱞᱮᱫᱟ, ᱠᱷᱟᱹᱞᱤ ᱜᱟᱹᱞᱤ ᱨᱮᱜᱮ᱾ ᱟᱨ ᱱᱚᱰᱮ ᱠᱩᱢᱟᱹᱝ ᱧᱮᱞᱮ ᱯᱮ, ᱠᱩᱢᱟᱹᱝ ᱪᱟᱞᱟᱜ ᱠᱟᱱᱟᱭ ᱰᱤᱭᱩᱴᱤ, ᱟᱨ ᱠᱩᱢᱟᱹᱝ ᱫᱚ ᱛᱤᱱᱟᱹᱜ ᱥᱢᱩᱛᱷᱞᱤ ᱞᱟᱜᱟ ᱠᱮᱜᱼᱟ, ᱟᱨ ᱵᱟᱹᱵᱩ ᱫᱚ ᱠᱚᱭᱚᱜ ᱨᱚᱸᱜᱮ ᱜᱮ ᱛᱟᱦᱮᱸᱭᱮᱱᱟᱭ ᱵᱮᱥᱨᱟ᱾ ᱪᱷᱳᱴᱤ, ᱛᱮᱦᱮᱧ ᱫᱚ ᱪᱮᱫ ᱮᱢ ᱵᱮᱱᱟᱣᱮᱜᱼᱟ? सत्तू का पराठा। ᱥᱟᱹᱛᱩ ᱠᱟ ᱯᱚᱨᱟᱴᱷᱟ, ᱚᱱᱟ ᱫᱚ ᱵᱟᱝ ᱨᱚᱸᱜᱚ ᱦᱚᱪᱚᱭᱮᱜᱼᱟ? ᱵᱟᱝᱟ᱾ ᱥᱟᱹᱛᱩ ᱯᱚᱨᱟᱴᱷᱟ ᱞᱟᱹᱜᱤᱫ ᱥᱟᱹᱛᱩ ᱤᱭᱟᱹ ᱵᱮᱱᱟᱣᱮᱜᱼᱟᱭ, ᱪᱮᱫ ᱠᱚ ᱢᱮᱱᱟ, ᱯᱷᱤᱞᱤᱝ ᱵᱮᱱᱟᱣᱮᱜᱼᱟᱭ᱾ ᱟᱨ ᱱᱚᱰᱮ ᱟᱪᱟᱨ ᱮᱢ ᱧᱚᱜ ᱢᱮ, ᱟᱪᱟᱨᱟᱜ ᱚᱱᱟ ᱤᱭᱟᱹ ᱛᱮ, ᱨᱟᱥᱮ ᱛᱮ᱾ ᱚᱱᱟ ᱪᱮᱦᱨᱟ ᱥᱤᱵᱤᱞᱟ᱾ ᱟᱨ ᱩᱠᱩᱨᱤᱡ ᱚᱱᱟ ᱪᱤᱨᱚᱧᱡᱤ ᱛᱚ ᱵᱟᱭ ᱧᱮᱞᱚᱜ ᱠᱟᱱᱟ? ᱪᱤᱨᱚᱧᱡᱤ ᱫᱚ ᱵᱟᱝ, ᱠᱟᱞᱚᱧᱡᱤ᱾ हैं? चिरौंजी कलौंजी अलग अलग गया। वो शायद मिक्स हो गया, मतलब गोला गोला जो हुआ ना। है ना? है, पर ᱚᱱᱟ ᱞᱟᱢᱥ ᱠᱚᱫᱚ ᱯᱚᱥᱟᱜᱽ ᱢᱮ᱾ ये ᱛᱤ ᱛᱮ ᱥᱤᱯᱤ ᱢᱮ, ᱮᱱᱛᱮ ᱨᱟᱲᱮᱡ ᱮᱱᱟ ᱯᱟᱲᱮ᱾ ᱚᱱᱟ ᱤᱭᱟᱹ ᱮᱢ ᱧᱚᱜ ᱢᱮ ᱫᱩ, ᱚᱱᱟ ᱯᱮᱥᱴ ᱮᱢ ᱢᱮ᱾ ᱫᱮᱥ ᱟᱹᱜᱩᱭ ᱢᱮ᱾ ᱚᱱᱟ ᱟᱪᱟᱨᱟᱜ ᱯᱮᱥᱴ ᱟᱹᱜᱩᱭ ᱢᱮ᱾ अचार वाला पेस्ट। ᱟᱨᱚ? ᱦᱮᱸ᱾ ᱟᱨ ᱠᱟᱹᱡ ᱚᱱᱟ ᱥᱩᱱᱩᱢ ᱦᱟᱱᱮ, ᱚᱱᱟ ᱵᱚᱛᱚᱞ ᱨᱮ ᱥᱩᱱᱩᱢ ᱟᱹᱜᱩᱭ ᱢᱮ᱾ वो छोटा वाला में लाना, वो ब्लू वाला। ᱢᱟ ᱚᱸᱰᱮ ᱮᱢ ᱢᱮ᱾ ᱪᱟᱨᱚ ᱛᱚᱨᱚᱯ ᱥᱮ ᱮᱢ ᱢᱮ ᱥᱮ ᱚᱱᱟ ᱪᱮᱛᱟᱱ ᱨᱮᱜᱮ ᱮᱢ ᱢᱮ᱾ ᱵᱟᱥ, ᱢᱟ ᱟᱹᱵᱤᱱ ᱛᱚ ᱦᱟᱸᱜ ᱤᱭᱟᱹ ᱢᱮ, ᱥᱤᱯᱤ ᱢᱮ᱾ अच्छा से ये स्वाद आ जाता है। ᱧᱮᱞ ᱢᱮᱥᱮ ᱱᱟᱜ, स्वाद हम तो ऐसे बनाते हैं। अपना रेसिपी बता रहे क्या? And let me tell you, she makes a best sattu paratha. ᱩᱱᱟᱹᱜ ᱥᱤᱵᱤᱞ ᱥᱟᱹᱛᱩ ᱯᱟᱨᱟᱴᱷᱟ ᱤᱥᱤᱱ ᱞᱮᱫ ᱛᱟᱦᱮᱸᱫ ᱠᱤ ᱟᱨ ᱟᱞᱚᱢ ᱢᱮᱱᱟ᱾ ᱟᱨ ᱵᱟᱰᱟᱭ ᱯᱮ, ᱠᱚᱢ ᱜᱮ ᱤᱥᱤᱱ ᱞᱮᱫ ᱛᱟᱦᱮᱸᱫ᱾ ᱚᱱᱟᱜᱮ ᱟᱞᱮ ᱦᱟᱹᱴᱤᱧ ᱦᱟᱹᱴᱤᱧ ᱦᱩᱭ, ᱢᱚᱛᱞᱚᱵ ᱦᱟᱹᱴᱤᱧ ᱦᱩᱭᱟᱫ ᱞᱮᱭᱟ ᱮᱠ ᱫᱩᱥᱨᱮ ᱠᱚ, ᱵᱟᱞᱮ ᱡᱚᱢ ᱵᱷᱟᱜᱟᱣ ᱞᱮᱱᱟ᱾ ᱪᱮᱫ ᱮᱢ ᱢᱮᱱᱟ ᱟᱨ᱾ ᱜᱷᱟᱱᱴᱟᱲ ᱧᱮᱞ ᱯᱮ, ᱛᱤᱱᱟᱹᱜ ᱥᱚᱠᱛᱚ ᱜᱷᱟᱱᱴᱟᱲ ᱡᱚ ᱟᱠᱟᱱᱟ, ᱯᱩᱨᱟᱹ ᱚᱛ ᱫᱷᱟᱹᱵᱤᱡ᱾ ᱱᱚᱜᱼᱚᱭ, ᱟᱨ ᱦᱟᱱᱮ ᱚᱛ ᱨᱮ ᱫᱚᱲᱚᱢ ᱟᱠᱟᱱᱟ ᱟᱫᱷᱟ ᱢᱟ, ᱟᱨ ᱚᱱᱟ ᱫᱚ ᱦᱩᱰᱤᱧ ᱦᱩᱰᱤᱧ ᱜᱮᱭᱟ᱾ ᱱᱩᱠᱩ ᱦᱚᱸ ᱦᱩᱰᱤᱧ ᱦᱩᱰᱤᱧ ᱜᱮᱭᱟ ᱠᱚ᱾ ᱤᱱᱟᱹᱜ ᱦᱩᱰᱤᱧ, ᱱᱤᱱᱟᱹᱜ ᱦᱩᱰᱤᱧᱟ᱾ ᱱᱤᱱᱟᱹᱜ᱾ ᱟᱨ ᱱᱩᱠᱤᱱ ᱜᱷᱟᱱᱴᱟᱲ, ᱵᱟᱥ, ᱱᱩᱱᱤ ᱜᱷᱟᱱᱴᱟᱲ ᱟᱨ ᱱᱩᱱᱤ ᱜᱷᱟᱱᱴᱟᱲ ᱜᱮ ᱢᱟᱨᱟᱝ ᱟᱠᱟᱱᱟ ᱠᱤᱱ, ᱡᱚᱢ ᱞᱟᱭᱚᱠ ᱫᱚ ᱢᱟᱱᱮ, ᱵᱟᱠᱷᱟᱱ ᱡᱚᱛᱚ ᱠᱚ ᱦᱩᱰᱤᱧ ᱦᱩᱰᱤᱧ ᱜᱮᱭᱟ᱾ ᱛᱚ ᱱᱩᱠᱤᱱ ᱜᱷᱟᱱᱴᱟᱲ ᱜᱮ ᱱᱟᱜ ᱤᱫᱤ ᱠᱤᱱᱟ᱾ ᱟᱨ ᱚᱠᱟᱨᱮ ᱦᱮᱱᱟᱜ ᱠᱚᱣᱟ? ᱪᱮᱛᱟᱱ ᱨᱮ ᱟᱨ ᱠᱚ ᱧᱮᱞ ᱧᱟᱢᱚᱜ ᱠᱟᱱᱟ᱾ ᱟᱨ ᱤᱧ ᱢᱟ ᱦᱚᱴᱚᱜ ᱵᱟᱹᱧ ᱪᱮᱛᱟᱱ ᱫᱟᱲᱮᱭᱟᱜ ᱠᱟᱱᱟ, ᱵᱟᱹᱧ ᱧᱮᱞ ᱧᱟᱢᱮᱫ ᱠᱚᱣᱟ᱾ ᱟᱯᱮ ᱜᱮ ᱧᱮᱞ ᱧᱟᱢ ᱠᱚ ᱠᱷᱟᱱ ᱯᱮ ᱞᱟᱹᱭ ᱯᱮ, ᱦᱮᱸ ᱪᱮ, ᱜᱷᱟᱱᱴᱟᱲ ᱦᱮᱱᱟᱜ ᱠᱚᱣᱟ ᱪᱮ ᱵᱟᱝ? ᱪᱮᱫ ᱪᱤᱠᱟᱹᱭᱮᱱᱟᱹᱧ ᱵᱟᱵᱟᱨᱮ, ᱨᱟᱱ ᱡᱚᱢ ᱠᱟᱛᱮ ᱨᱮᱦᱚᱸ ᱱᱤᱛᱚᱝ ᱦᱚᱸ ᱵᱟᱹᱧ ᱥᱤᱫᱷᱟᱹ ᱫᱟᱲᱮᱭᱟᱜ ᱠᱟᱱᱟ᱾ ᱟᱨ ᱚᱠᱚᱭ ᱞᱟᱹᱭ ᱫᱟᱲᱮᱭᱟᱜᱼᱟ ᱱᱚᱣᱟ ᱫᱚ ᱪᱮᱫ ᱟᱲᱟᱜ ᱠᱟᱱᱟ? ᱚᱱᱞᱤ ᱵᱳᱠᱟᱨᱳ ᱵᱟᱥᱤ ᱞᱟᱹᱭ ᱫᱟᱲᱮᱭᱟᱜᱼᱟ ᱠᱚ᱾ ᱱᱚᱜᱼᱚ ᱱᱟ ᱟᱲᱟᱜ ᱟᱞᱮ ᱛᱤᱱᱟᱹᱜ ᱫᱤᱱ ᱦᱩᱭᱱᱟ? ᱛᱤᱱᱟᱹᱜ ᱫᱤᱱ ᱦᱩᱭᱱᱟ? ᱡᱟᱦᱟᱸ ᱛᱤᱱᱟᱹᱜ ᱫᱤᱱ ᱜᱮ ᱜᱚᱥᱚᱭᱮᱱᱟ᱾ खरीदा हुआ था। ᱦᱳᱭ, ᱨᱚᱵᱤᱵᱟᱨ ᱨᱮ ᱠᱤᱨᱤᱧ ᱟᱠᱟᱱᱟ ᱟᱨ ᱛᱮᱦᱮᱧ ᱠᱟᱱᱟ ᱵᱩᱫᱷᱵᱟᱨ᱾ ᱱᱮ ᱱᱤᱭᱟᱹ ᱠᱟᱹᱡ ᱜᱚᱥᱚ ᱧᱚᱜ ᱮᱱᱟ᱾ ᱦᱟᱴ ᱨᱮᱜᱮ ᱧᱟᱢᱚᱜᱼᱟ ᱥᱮ, ᱟᱨ ᱦᱟᱴ ᱨᱚᱵᱤᱵᱟᱨ ᱫᱤᱱ ᱜᱮ ᱛᱟᱦᱮᱱᱟ, ᱭᱟ ᱯᱷᱤᱨ ᱜᱩᱨᱩᱵᱟᱨ ᱫᱤᱱ ᱛᱟᱦᱮᱱᱟ᱾ ᱟᱨ ᱜᱟᱯᱟ ᱠᱟᱱᱟ ᱜᱩᱨᱩᱵᱟᱨ, ᱵᱟᱹᱠᱤ ᱟᱹᱞᱤᱧ ᱢᱟ ᱛᱮᱦᱮᱧ ᱜᱮ ᱨᱩᱣᱟᱹᱲ ᱠᱟᱱᱟᱞᱤᱧ᱾ ᱚᱱᱟ ᱪᱤᱠᱟ ᱚᱱᱟ ᱜᱮ ᱤᱫᱤᱭᱟᱞᱤᱧ᱾ ᱟᱨ ᱵᱟᱰᱟᱭ ᱯᱮ ᱡᱤ ᱥᱮ ᱡᱚᱛᱚ ᱦᱚᱲ ᱯᱷᱳᱱ ᱟᱠᱟᱫ ᱠᱚᱣᱟ ᱟᱨ ᱢᱮᱛᱟ ᱠᱚ ᱠᱟᱱᱟ ᱠᱤ ᱤᱧ ᱫᱚ ᱵᱷᱮᱡᱟᱭᱟᱹᱧ, ᱵᱷᱮᱡᱟᱭᱟᱹᱧ, ᱵᱷᱮᱡᱟᱭᱟᱹᱧ᱾ ᱟᱨ ᱱᱤᱛᱚᱝ ᱵᱟᱰᱟᱭ ᱱᱚᱣᱟ ᱛᱤᱱᱟᱹᱜ ᱦᱤᱥᱥᱟ ᱨᱮ ᱱᱟᱦᱟᱜ ᱵᱟᱴᱟ ᱛᱟᱞᱮ᱾ ᱦᱟᱹᱴᱤᱧ ᱦᱩᱭᱩᱜᱼᱟ ᱱᱚᱰᱮ, ᱯᱮ ᱴᱷᱮᱱ ᱦᱟᱹᱴᱤᱧ ᱦᱩᱭᱩᱜᱼᱟ᱾ ᱟᱨ ᱮᱠ ᱛᱚ ᱟᱲᱟᱜ ᱠᱟᱱᱟ, ᱟᱨ ᱱᱚᱣᱟ ᱟᱲᱟᱜ ᱤᱥᱤᱱ ᱠᱷᱟᱱ ᱫᱚ ᱱᱤᱱᱟᱹᱜ ᱠᱟᱹᱡ ᱪᱩᱞᱩᱝᱚᱜᱼᱟ᱾ ᱯᱟᱛᱟ ᱱᱤᱭᱟᱹ ᱚᱱᱟ ᱪᱟᱴᱱᱤ ᱞᱮᱠᱟ ᱱᱟᱦᱟᱜ ᱡᱟᱞ ᱟᱞᱮ ᱵᱟᱥ᱾ ᱵᱟᱯ ᱨᱮ, 100 ᱨᱩᱯᱤᱭᱟ ᱠᱤᱞᱳ! ᱪᱚᱞᱚ, ᱪᱚᱞᱚ, ᱞᱟᱹᱭ ᱜᱚᱫ ᱯᱮ ᱪᱮᱫ ᱟᱲᱟᱜ ᱠᱟᱱᱟ, ᱞᱚᱜᱚᱱ᱾ ᱟᱨ ᱡᱟᱦᱟᱸ ᱞᱮᱠᱟ ᱧᱮᱞ ᱞᱟᱯᱮ ᱪᱮ ᱦᱚᱞᱟ ᱯᱩᱞᱟᱣ ᱤᱥᱤᱱ ᱠᱮᱜᱼᱟ ᱞᱮ, ᱛᱚ ᱯᱩᱞᱟᱣ ᱪᱮ ᱥᱟᱨᱮᱡ ᱮᱱᱟ, ᱟᱨ ᱱᱤᱛᱚᱝ ᱥᱟᱨᱮᱡᱟ ᱯᱩᱞᱟᱣ ᱪᱮᱠᱟᱭᱟᱞᱮ? ᱛᱚ ᱤᱧ ᱥᱮ ᱚᱱᱟ ᱦᱚᱸ ᱱᱚᱰᱮ ᱯᱷᱨᱟᱭᱤᱰ ᱨᱟᱭᱤᱥ ᱤᱧ ᱵᱮᱱᱟᱣ ᱠᱟᱫᱟ᱾ ᱡᱟᱹᱥᱛᱤ ᱫᱚ ᱵᱟᱝᱟ, ᱤᱧ ᱛᱤᱱ ᱴᱩ ᱟᱱᱰᱟ ᱮᱢ ᱠᱮᱜᱼᱟᱹᱧ, ᱟᱨ ᱡᱟᱦᱟᱸ ᱟᱵᱚᱣᱟᱜ ᱯᱷᱨᱟᱭᱤᱰ ᱨᱟᱭᱤᱥ ᱢᱟᱥᱟᱞᱟ ᱦᱮᱱᱟᱜᱼᱟ, ᱚᱱᱟ ᱮᱢ ᱠᱮᱜᱼᱟᱹᱧ, ᱟᱨ ᱵᱟᱥ ᱵᱷᱟᱡᱟ ᱜᱚᱫ ᱠᱮᱫᱟᱹᱧ᱾ ᱟᱨ ᱥᱤᱵᱤᱞ ᱜᱮ ᱤᱥᱤᱱ ᱮᱱᱟ, ᱛᱤᱱᱟᱹᱜ ᱪᱮᱦᱨᱟ᱾ ᱛᱚ ᱴᱟᱭᱤᱢ ᱛᱟᱹᱞᱤᱧ ᱦᱩᱭᱱᱟ ᱟᱨ ᱛᱮᱦᱮᱧ ᱟᱹᱞᱤᱧ ᱨᱩᱣᱟᱹᱲ ᱠᱟᱱᱟᱞᱤᱧ ᱴᱟᱴᱟ ᱛᱮ᱾ ᱛᱚ ᱛᱮᱦᱮᱧ ᱞᱟᱥᱴ ᱰᱮ ᱠᱟᱱᱟ ᱟᱨ ᱵᱟᱥ ᱛᱟᱦᱮᱸ ᱞᱮᱱᱟ ᱱᱤᱝᱠᱟᱹ ᱜᱮ ᱴᱨᱤᱯ᱾ ᱫᱚ ᱪᱟᱞᱟᱜ ᱠᱟᱱᱟᱞᱤᱧ ᱟᱨ ᱡᱷᱤ ᱫᱚ ᱵᱟᱝᱟ, ᱵᱤᱴᱤ ᱛᱤᱠᱤᱱ ᱜᱮ ᱪᱟᱞᱟᱜ ᱠᱟᱱᱟ ᱠᱤᱱ ᱟᱹᱞᱤᱧ ᱠᱮ ᱥᱤᱭᱳ ᱵᱟᱠᱷᱨᱟ ᱥᱴᱮᱥᱚᱱ᱾ ᱟᱨ ᱢᱟᱢᱟ ᱚᱱᱟᱭ ᱦᱤᱡᱩᱜᱼᱟ, ᱴᱷᱤᱠ ᱦᱮ? ᱪᱚᱞᱚ ᱫᱤ᱾ ᱪᱚᱞᱚ, ᱪᱚᱞᱚ, ᱚᱴᱳ ᱛᱟᱞᱮ ᱦᱮᱡ ᱮᱱᱟ᱾ ये हमारा पुरुषोत्तम खड़ा है प्लेटफॉर्म नंबर 1 पे, और हमारा होगा प्लेटफॉर्म नंबर 3 पे, 3 पे या 2 पे, ᱡᱟᱦᱟᱸ ᱨᱮᱜᱮ ᱪᱟᱞᱟᱜᱼᱟ᱾ ᱴᱟᱲᱟᱝ ᱴᱟᱲᱟᱝ᱾ यार, मुझे तो कोई कहता ही नहीं है। अरे, फोटो खिंचाता है, चल लिया। गर्दन है दर्द अभी भी। ᱛᱚ ᱤᱧ ᱥᱮ ᱤᱱᱥᱴᱟ ᱨᱮ ᱢᱤᱫᱴᱟᱝ ᱨᱤᱞ ᱧᱮᱞ ᱞᱮᱱ ᱛᱟᱦᱮᱸᱫ, ᱪᱚ ᱚᱸᱰᱮ ᱟᱨ ᱱᱤᱝᱠᱟᱹ ᱜᱮ ᱨᱮᱞᱣᱮ ᱮᱠ ᱠᱳᱪ ᱫᱮᱠᱷᱟᱣ ᱠᱟᱫᱟ, ᱡᱟᱦᱟᱸ ᱨᱮ ᱨᱮᱞᱣᱮ ᱥᱴᱟᱯ ᱠᱚ ᱚᱸᱰᱮ ᱛᱟᱦᱮᱱᱟᱠᱚ, ᱦᱮᱸ ᱪᱮ, ᱟᱹᱰᱤ ᱪᱮᱦᱨᱟ ᱨᱩᱢ ᱞᱮᱠᱟ, ᱦᱳᱥᱴᱮᱞ ᱞᱮᱠᱟ ᱛᱟᱦᱮᱱᱟ ᱚᱱᱟ ᱵᱷᱤᱛᱟᱹᱨ ᱨᱮ᱾ ᱛᱚ ᱚᱱᱟ ᱠᱳᱪ ᱜᱮ ᱵᱟᱦᱨᱮ ᱠᱷᱚᱱ ᱫᱚ ᱱᱚᱜᱼᱚ ᱱᱚᱝᱠᱟ ᱧᱮᱞᱚᱜᱼᱟ ᱛᱟᱦᱮᱸᱫ᱾ ᱛᱚ ᱱᱚᱜᱼᱚ ᱱᱚᱣᱟ ᱯᱞᱟᱴᱯᱷᱚᱨᱢ ᱱᱟᱢᱵᱟᱨ ᱥᱴᱮᱥᱚᱱ ᱨᱮᱭᱟᱜ, ᱛᱚ ᱚᱱᱟᱜᱮ ᱧᱮᱞ ᱠᱮᱫᱟᱹᱧ, ᱚᱱᱟ ᱫᱚ ᱵᱟᱦᱨᱮ ᱠᱷᱚᱱ ᱜᱮ ᱧᱮᱞ ᱠᱮᱫᱟᱹᱧ᱾ ᱟᱨ ᱱᱚᱛᱮ ᱟᱞᱮᱭᱟᱜ ᱴᱨᱮᱱ, ᱢᱚᱛᱞᱚᱵ ᱟᱹᱞᱤᱧᱟᱜ ᱴᱨᱮᱱ ᱥᱮᱴᱮᱨ ᱮᱱᱟ, ᱡᱚ ᱠᱤ ᱠᱟᱱᱟ ᱫᱷᱟᱱᱵᱟᱫᱽ ᱡᱷᱟᱲᱜᱨᱟᱢ ᱯᱮᱥᱮᱧᱡᱟᱨ ᱢᱮᱢᱳ᱾ ᱟᱨ ᱛᱮᱦᱮᱧ ᱫᱚ ᱟᱹᱰᱤ ᱥᱚᱠᱛᱚ ᱵᱷᱤᱲ ᱛᱟᱦᱮᱸ ᱞᱮᱱᱟ ᱛᱟᱦᱮᱸᱫ᱾ ᱧᱮᱞ ᱟᱯᱮ ᱦᱚᱲ ᱛᱤᱱᱟᱹᱜ ᱰᱷᱮᱨ ᱛᱤᱸᱜᱩ ᱟᱠᱟᱱᱟ ᱠᱚ᱾ ᱳ ᱵᱟᱯ ᱨᱮ, ᱪᱮᱫ ᱞᱮᱠᱟ ᱱᱟᱦᱟᱜ ᱟᱹᱞᱤᱧ ᱫᱮᱡᱚᱜ ᱟᱹᱞᱤᱧ᱾ ᱟᱨ ᱵᱟᱰᱟᱭᱟᱯᱮ, ᱤᱧ ᱦᱤᱲᱤᱧ ᱞᱮᱱ ᱛᱟᱦᱮᱸᱫ ᱠᱤ ᱱᱚᱣᱟ ᱫᱚ ᱤᱱᱰᱤᱭᱟ ᱠᱟᱱᱟ, ᱴᱷᱤᱠ ᱜᱮᱭᱟ᱾ ᱟᱹᱞᱤᱧ ᱞᱮᱰᱤᱡᱽ ᱵᱚᱜᱤ ᱨᱮ ᱫᱮᱡ ᱮᱱᱟᱞᱤᱧ ᱟᱨ ᱚᱸᱰᱮ ᱩᱱᱟᱹᱜ ᱵᱷᱤᱲ ᱛᱟᱦᱮᱸ ᱞᱮᱱᱟ ᱟᱨ ᱡᱚᱛᱚ ᱡᱮᱱᱴᱥ ᱜᱮ ᱫᱩᱲᱩᱵ ᱟᱠᱟᱱᱟ ᱠᱚ, ᱞᱮᱰᱤᱡᱽ ᱠᱚᱫᱚ ᱛᱤᱸᱜᱩ ᱟᱠᱟᱱᱟ ᱠᱚ ᱛᱟᱦᱮᱸᱫ᱾ ᱟᱨ ᱴᱨᱟᱠ ᱨᱮ ᱠᱟᱹᱢᱤ ᱪᱟᱞᱟᱜ ᱠᱟᱱᱟ ᱛᱟᱦᱮᱸᱫ, ᱮᱱᱠᱷᱟᱱ ᱥᱮ ᱵᱟᱰᱟᱭᱟᱯᱮ ᱴᱨᱮᱱ 2 ᱜᱷᱚᱱᱴᱟ ᱞᱮᱴ ᱪᱟᱞᱟᱜ ᱠᱟᱱᱟ᱾ ᱢᱚᱛᱞᱚᱵ ᱟᱹᱞᱤᱧ ᱵᱳᱠᱟᱨᱳ ᱥᱴᱮᱥᱚᱱ ᱠᱷᱚᱱ ᱚᱰᱚᱠ ᱮᱱᱟᱞᱤᱧ, ᱩᱥᱠᱟ ᱫᱳ ᱥᱴᱮᱥᱚᱱ ᱵᱟᱫ ᱜᱮ ᱴᱨᱮᱱ ᱛᱤᱸᱜᱩᱭᱮᱱᱟ ᱟᱨ ᱚᱸᱰᱮ ᱜᱮ 2 ᱜᱷᱚᱱᱴᱟ ᱛᱟᱠ ᱛᱤᱸᱜᱩ ᱛᱟᱦᱮᱸ ᱞᱮᱱᱟ ᱛᱟᱦᱮᱸᱫ᱾ ᱛᱚ ᱚᱸᱰᱮ ᱜᱮ ᱟᱹᱞᱤᱧ ᱥᱴᱮᱥᱚᱱ ᱨᱮ ᱟᱬᱜᱚ ᱟᱠᱟᱱᱟᱞᱤᱧ᱾ ᱱᱤᱛᱚᱜ ᱧᱮᱞᱟᱯᱮ ᱫᱤᱱ ᱠᱟᱱᱟ, ᱞᱮᱠᱤᱱ ᱧᱤᱫᱟᱹᱭᱮᱱᱟ ᱛᱟᱦᱮᱸᱫ᱾ ᱦᱮᱞᱳ, ᱯᱩᱨᱩᱞᱤᱭᱟᱹ ᱢᱤᱭᱩᱡᱤᱭᱟᱢ ᱨᱮ ᱯᱩᱞᱤᱥ ᱠᱚ ᱦᱮᱱᱟᱜ ᱠᱚ ᱨᱮᱦᱚᱸ ᱚᱠᱚᱭ ᱵᱟᱠᱚ ᱢᱮᱛᱟ ᱠᱚ ᱠᱟᱱᱟ ᱠᱤ ᱞᱮᱰᱤᱡᱽ ᱠᱚᱢᱯᱟᱨᱴᱢᱮᱱᱴ ᱨᱮ ᱪᱮᱫ ᱞᱟᱹᱜᱤᱫ ᱯᱮ ᱫᱩᱲᱩᱵ ᱟᱠᱟᱱᱟ, ᱮᱠᱮᱱ ᱠᱚᱲᱟ ᱜᱤᱫᱽᱨᱟᱹ᱾ ᱪᱟ ᱧᱩ ᱧᱩ ᱤᱧ ᱫᱚ ᱵᱚᱸᱜᱟ ᱴᱷᱮᱱᱤᱧ ᱢᱮᱱᱮᱫ ᱛᱟᱦᱮᱱ ᱠᱤ, "ᱵᱚᱸᱜᱟ, ᱤᱧ ᱪᱮᱫ ᱞᱟᱹᱜᱤᱫ ᱩᱱᱟᱹᱜ ᱠᱤᱥᱟᱹᱬ ᱵᱟᱢ ᱵᱮᱱᱟᱣᱤᱧ ᱠᱟᱱᱟ? ᱩᱱᱟᱹᱜ ᱠᱤᱥᱟᱹᱬ ᱵᱮᱱᱟᱣ ᱠᱟᱹᱧ ᱢᱮᱥᱮ, ᱛᱟᱠᱤ ᱤᱧ ᱤᱧᱟᱹᱜ ᱥᱩᱨ ᱨᱮ ᱱᱤᱝᱠᱟᱹ ᱞᱟᱪᱟᱨ ᱦᱚᱲ ᱠᱚ ᱢᱟᱫᱟᱫ ᱫᱟᱲᱮᱭᱟᱠᱚ ᱢᱟ᱾" ᱡᱟᱦᱟᱸ ᱞᱮᱠᱟ ᱱᱩᱭ ᱜᱚᱲᱚᱢ ᱦᱟᱲᱟᱢ ᱧᱮᱞᱮ ᱠᱟᱱᱟ ᱯᱮ ᱛᱟᱦᱮᱸᱫ, ᱤᱧ ᱫᱚ ᱩᱱᱟᱹᱜ ᱫᱟᱭᱟ ᱧᱮᱞᱮ ᱠᱟᱱᱟ ᱛᱟᱦᱮᱸᱫ ᱠᱤ ᱢᱚᱱᱮ ᱛᱤᱧ ᱥᱚᱠᱛᱚ ᱨᱟᱜᱮᱫ ᱛᱟᱦᱮᱸᱫ᱾ ᱛᱚ ᱟᱹᱞᱤᱧ ᱥᱮᱴᱮᱨ ᱮᱱᱟᱞᱤᱧ ᱡᱟᱢᱥᱮᱫᱽᱯᱩᱨ, ᱟᱹᱞᱤᱧ ᱥᱮᱴᱮᱨ ᱮᱱᱟᱞᱤᱧ ᱡᱟᱢᱥᱮᱫᱽᱯᱩᱨ᱾ ᱟᱨ ᱱᱤᱛᱚᱜ ᱢᱟ ᱥᱚᱢᱚᱭ ᱦᱩᱭᱩᱜ ᱠᱟᱱᱟ 11:30᱾ ᱴᱟᱭᱤᱢ ᱛᱟᱦᱮᱸ ᱞᱮᱱᱟ 8 ᱵᱟᱡᱮ ᱟᱨ 11᱾ अरे हाँ, अभी ऑटो से कैसे जाए? ᱩᱱᱟᱹᱜ ᱰᱷᱮᱨ ᱢᱮᱱ ᱫᱟᱲᱮᱭᱟᱜ ᱠᱟᱱᱟᱭ ᱢᱟᱥᱮ, ᱯᱷᱳᱴᱳ ᱠᱷᱤᱪᱟ, ᱯᱷᱳᱴᱳ ᱠᱷᱤᱪᱟ, ᱜᱚᱴᱟ ᱯᱩᱭᱥᱟᱹ ᱮᱢᱟ ᱪᱩᱨᱟᱹᱴ ᱠᱟᱞᱤᱧ, ᱟᱹᱞᱤᱧ ᱯᱩᱭᱥᱟᱹ ᱧᱟᱢ ᱠᱟᱱᱟ ᱟᱨᱦᱚᱸ᱾ ऊपर से गाली भी, ᱚᱴᱳ ᱧᱟᱢ ᱟᱹᱞᱤᱧ᱾ गाली भी दे रही है। ᱚᱴᱳ ᱧᱟᱢ ᱟᱹᱞᱤᱧ ᱪᱮ ᱵᱟᱝᱟ, ᱚᱱᱟ ᱨᱮᱭᱟᱜ ᱴᱮᱱᱥᱚᱱ ᱥᱮ ᱟᱢᱟᱜ ᱴᱮᱱᱥᱚᱱ? ये गाली भी दे रही है। हाँ। कुछ उनको पसंद नहीं आया। ᱪᱚᱞᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱮᱫᱟ ᱵᱚᱱ᱾ ᱟᱹᱞᱤᱧ ᱥᱮᱱ ᱞᱮᱱ ᱜᱮ, ᱜᱟᱯᱟ ᱱᱟᱭᱟ ᱵᱞᱚᱜ ᱨᱮ ᱧᱟᱯᱟᱢ ᱟᱵᱚᱱ, ᱴᱷᱤᱠ ᱜᱮᱭᱟ?